ᱪᱟ ᱞᱮ ᱪᱚᱸᱫᱟ ᱟᱠᱟᱜᱼᱟ, ᱫᱮᱥᱤ ᱥᱴᱟᱭᱤᱞ᱾ ᱟᱨ ᱫᱤᱥᱚᱢ ᱥᱮᱫ ᱫᱚ ᱱᱚᱜᱼᱚ ᱱᱚᱝᱠᱟ ᱠᱟᱱᱛᱤ ᱨᱮᱜᱮ ᱪᱟ ᱠᱚ ᱪᱚᱸᱫᱟᱭᱟ, ᱱᱚᱛᱮ ᱫᱚ ᱥᱟᱥᱯᱮᱱ ᱠᱚᱫᱚ ᱵᱟᱭ ᱛᱟᱦᱮᱱᱟ᱾ ᱟᱨ ᱛᱟᱦᱮᱱ ᱨᱮᱦᱚᱸ ᱱᱚᱛᱮᱱᱟᱜ ᱪᱩᱞᱦᱟᱹ ᱤᱱᱟᱹᱜ ᱢᱟᱨᱟᱝ ᱢᱟᱨᱟᱝ ᱜᱮᱭᱟ ᱪᱮ ᱚᱱᱟ ᱠᱚ ᱵᱟᱭ ᱥᱟᱦᱚᱵᱼᱟ᱾ ᱟᱨ ᱱᱚᱣᱟ ᱦᱚᱸ ᱵᱟᱭ ᱥᱟᱦᱚᱵ ᱠᱟᱱᱟ, ᱚᱱᱮ ᱠᱷᱟᱯᱨᱟ ᱮᱢ ᱠᱟᱛᱮ ᱞᱮ ᱥᱟᱭᱤᱡ ᱦᱚᱪᱚ ᱟᱠᱟᱜᱼᱟ, ᱦᱩᱰᱤᱧ ᱟᱠᱟᱫ ᱞᱮ ᱢᱟᱱᱮ ᱪᱩᱞᱦᱟᱹ, ᱟᱨ ᱚᱸᱰᱮ ᱞᱮ ᱪᱚᱸᱫᱟ ᱟᱠᱟᱜᱼᱟ᱾ ᱡᱟᱦᱟᱸᱭ ᱞᱟᱞ ᱪᱟ ᱧᱩ ᱥᱟᱱᱟ ᱠᱚ ᱩᱱᱠᱩ ᱫᱚ ᱵᱷᱤᱱᱟᱹ ᱟᱠᱟᱫ ᱠᱚᱣᱟᱞᱮ, ᱟᱨ ᱟᱞᱮ ᱫᱚ ᱠᱟᱹᱡ ᱫᱩᱫᱷ ᱪᱟ ᱤᱥᱤᱱ ᱧᱚᱜ ᱜᱮᱭᱟᱞᱮ, ᱛᱚᱣᱟ ᱪᱟᱭ᱾ ᱱᱚᱜᱼᱚ ᱱᱚᱣᱟ ᱫᱚ ᱞᱩᱵᱩᱜ ᱦᱮᱰᱮᱡ ᱟᱠᱟᱱᱟ ᱰᱟᱝᱨᱤ ᱞᱟᱹᱜᱤᱫ᱾ ᱩᱱᱠᱩ ᱤᱥᱤᱱᱟᱜ ᱡᱚᱢᱮᱜᱼᱟ ᱠᱚ ᱱᱮᱛᱟᱨ ᱫᱚ᱾ ᱱᱚᱜᱼᱚ ᱱᱚᱣᱟ ᱞᱩᱵᱩᱜ ᱱᱚᱰᱮ ᱤᱥᱤᱱ ᱟᱠᱟᱫ ᱠᱚ, ᱞᱚᱞᱚ ᱜᱮ ᱫᱷᱩᱸᱜᱤ ᱚᱰᱚᱠᱚᱜ ᱠᱟᱱᱟ᱾ ᱦᱮ ᱜᱟᱭᱤᱥ, ᱡᱚᱦᱟᱨ ᱜᱮ ᱟᱨ ᱥᱟᱹᱜᱩᱱ ᱥᱮᱛᱟᱜ᱾ ᱟᱨ ᱛᱮᱦᱮᱧ ᱫᱚ ᱫᱚᱥᱟᱨ ᱫᱤᱱ ᱠᱟᱱᱟ᱾ ᱟᱨ ᱰᱨᱟᱢᱟ ᱧᱮᱞ ᱠᱷᱚᱱ ᱠᱚ ᱦᱮᱡ ᱮᱱᱟ ᱟᱭᱳ ᱛᱟᱠᱚ᱾ ᱤᱧ ᱫᱚ ᱰᱨᱟᱢᱟ ᱧᱮᱞ ᱵᱟᱹᱧ ᱪᱟᱞᱟᱣ ᱞᱮᱱᱟ᱾ ᱟᱯᱮ ᱵᱟᱲᱟᱭ ᱜᱮᱭᱟ ᱯᱮ, ᱤᱧ ᱫᱚ ᱰᱨᱟᱢᱟ ᱧᱮᱞ ᱵᱟᱹᱧ ᱪᱟᱞᱟᱜᱼᱟ᱾ ᱢᱟᱲᱟᱝ ᱵᱞᱚᱜ ᱨᱮᱦᱚᱸ ᱧᱮᱞ ᱟᱠᱟᱫ ᱯᱮ, ᱤᱧ ᱫᱚ ᱰᱨᱟᱢᱟ ᱧᱮᱞ ᱵᱟᱹᱧ ᱪᱟᱞᱟᱜᱼᱟ᱾ ᱮᱱᱠᱷᱟᱱ ᱚᱲᱟᱜ ᱨᱮᱜᱮ ᱛᱟᱦᱮᱸ ᱞᱮᱱᱟᱹᱧ ᱛᱟᱦᱮᱸᱫ᱾ ᱟᱨ ᱱᱚᱣᱟ ᱫᱚ ᱱᱮᱪᱟᱨᱟᱞ ᱞᱩᱠ ᱠᱟᱱᱟ ᱛᱤᱧ᱾ ᱥᱮᱛᱟᱜ ᱥᱮᱛᱟᱜ ᱤᱧ ᱫᱚ ᱢᱮᱠᱟᱯ ᱵᱟᱹᱧ ᱠᱩᱥᱤᱭᱟᱜᱼᱟ, ᱮᱱᱠᱷᱟᱱ ᱱᱚᱝᱠᱟ ᱜᱮ ᱠᱩᱥᱤᱭᱟᱹᱧ ᱯᱮ ᱤᱧ ᱫᱚ᱾ ᱟᱨ ᱟᱞᱮ ᱚᱲᱟᱜ ᱦᱚᱲ ᱫᱚ ᱠᱟᱹᱡ ᱚᱯᱷᱮᱱᱥᱤᱵᱷ ᱧᱚᱜ ᱜᱮᱭᱟ ᱠᱚ, ᱪᱮ ᱵᱞᱚᱜ ᱨᱮ ᱵᱟᱠᱚ ᱦᱤᱡᱩᱜᱼᱟ ᱱᱟᱦᱟᱜ, ᱞᱮᱠᱤᱱ ᱟᱞᱚ ᱪᱤᱱᱛᱟᱹᱭ ᱯᱮ, ᱤᱧ ᱵᱮᱥᱴ ᱯᱚᱥᱤᱵᱚᱞ ᱣᱮ ᱧᱟᱢᱟᱹᱧ ᱠᱤ ᱟᱪᱪᱷᱟ ᱫᱷᱟᱨᱟ ᱵᱞᱚᱜ ᱢᱟᱹᱧ, ᱪᱮ ᱵᱮᱥᱛᱮ ᱵᱞᱚᱜ ᱢᱟᱹᱧ, ᱟᱨ ᱟᱞᱮᱭᱟᱜ ᱚᱲᱟᱜ ᱤᱧ ᱫᱮᱠᱷᱟᱣ ᱟᱯᱮᱭᱟ᱾ ᱪᱚᱞᱚ ᱛᱚᱵᱮ ᱛᱮᱦᱮᱧᱟᱜ ᱵᱞᱚᱜ ᱵᱚᱱ ᱮᱦᱚᱵ ᱞᱮᱜᱮ᱾ ᱱᱚᱜᱼᱚᱭ ᱛᱟᱨᱟ ᱫᱟᱹᱛᱟᱹᱱᱤ ᱠᱟᱰᱮᱡ, ᱟᱨ ᱱᱚᱛᱮ ᱫᱚ ᱫᱟᱹᱛᱟᱹᱱᱤ ᱜᱮ ᱧᱟᱢᱚᱜᱼᱟ, ᱥᱟᱨᱡᱚᱢ ᱫᱟᱹᱛᱟᱹᱱᱤ ᱠᱟᱱᱟ᱾ ᱟᱨ ᱵᱩᱨᱩᱥ ᱢᱟ ᱵᱟᱹᱧ ᱟᱹᱜᱩ ᱟᱠᱟᱫᱼᱟ, ᱮᱱᱠᱷᱟᱱ ᱛᱮᱦᱮᱧ ᱫᱚ ᱱᱚᱣᱟ ᱛᱮᱜᱮ ᱫᱟᱹᱛᱟᱹᱱᱤ ᱦᱩᱭᱩᱜ ᱠᱟᱱᱟ᱾ ᱫᱮᱞᱟ ᱛᱚᱵᱮ ᱫᱟᱹᱛᱟᱹᱱᱤ ᱦᱩᱭ ᱞᱮᱱ ᱜᱮ, ᱤᱱᱟᱹ ᱛᱟᱨᱯᱚᱨ ᱟᱯᱮ ᱥᱟᱶ ᱨᱚᱲᱟᱹᱧ᱾ ᱱᱚᱜᱼᱚᱭ ᱥᱮᱛᱟᱜ ᱱᱟᱥᱛᱟ ᱤᱥᱤᱱᱮᱜᱼᱟ ᱞᱮ ᱟᱞᱮ ᱫᱚ, ᱪᱷᱳᱞᱟ ᱩᱛᱩ ᱟᱨ ᱠᱷᱟᱹᱡᱟᱹᱲᱤ ᱥᱟᱶ ᱱᱟᱦᱟᱜ ᱡᱚᱢᱟᱞᱮ᱾ ᱛᱚ ᱪᱷᱳᱞᱟ ᱩᱛᱩ ᱟᱞᱮ ᱤᱥᱤᱱᱮᱜᱼᱟ ᱞᱮ, ᱟᱨ ᱤᱱᱟᱹ ᱛᱟᱨᱯᱚᱨᱮ ᱚᱱᱟ ᱱᱟᱦᱟᱜ ᱤᱭᱟᱹ ᱥᱟᱶ ᱞᱮ ᱡᱚᱢᱟ, ᱠᱷᱟᱹᱡᱟᱹᱲᱤ ᱥᱟᱶ ᱞᱮ ᱡᱚᱢᱟ᱾ ᱟᱨ ᱤᱧ ᱫᱚ ᱫᱟᱹᱛᱟᱹᱱᱤᱭᱮᱱᱟᱹᱧ᱾ ᱚᱲᱟᱜ ᱨᱮᱭᱟᱜ ᱠᱟᱹᱢᱤ ᱫᱚ ᱦᱩᱭ ᱟᱠᱟᱱᱟ ᱱᱤᱛᱚᱝ ᱞᱟᱹᱜᱤᱫ ᱫᱚ ᱱᱟᱦᱟᱜ᱾ ᱮᱱᱠᱷᱟᱱ ᱱᱟᱦᱟᱜ ᱚᱱᱟ ᱩᱛᱩ ᱜᱮ ᱤᱥᱤᱱ ᱜᱚᱫᱮᱭᱟᱞᱤᱧ, ᱤᱱᱟᱹ ᱛᱟᱨᱯᱚᱨᱮ ᱱᱟᱦᱟᱜ ᱠᱷᱟᱹᱡᱟᱹᱲᱤ ᱞᱮ ᱡᱚᱢ ᱜᱚᱫᱟ᱾ ᱟᱫᱚ ᱤᱧ ᱫᱚ ᱱᱚᱜᱼᱚ ᱱᱟ ᱯᱟᱯᱚᱲ ᱡᱚᱢ ᱤᱧ, ᱦᱚᱞᱟ ᱡᱟᱦᱟᱸ ᱠᱤᱨᱤᱧ ᱞᱮᱫᱟᱹᱧ 5 ᱴᱟᱠᱟ ᱛᱮ, ᱚᱱᱟᱜᱮ ᱡᱚᱢ ᱞᱟᱹᱜᱤᱫ ᱱᱤᱛᱚᱝ ᱫᱚ᱾ ᱟᱨ ᱵᱟᱲᱟᱭᱤᱧ ᱟᱥᱚᱜ ᱠᱟᱱᱟ ᱯᱮ, ᱢᱚᱪᱟ ᱠᱚ ᱪᱚᱠᱚᱡ ᱦᱟᱛᱟᱲᱚᱜ ᱯᱮ᱾ ᱪᱮᱠᱟ ᱛᱮ ᱵᱟᱹᱧ ᱦᱟᱹᱴᱤᱧ ᱫᱟᱲᱮᱭᱟᱯᱮᱭᱟ, ᱤᱧ ᱱᱚᱣᱟ ᱟᱹᱰᱤᱧ ᱠᱩᱥᱤᱭᱟᱜᱼᱟ᱾ ᱟᱨ ᱚᱠᱚᱭ ᱠᱚ ᱠᱩᱥᱤᱭᱟᱜᱼᱟ ᱯᱮ? ᱜᱤᱫᱽᱨᱟᱹ ᱡᱚᱦᱚᱜ ᱟᱹᱰᱤ ᱵᱚᱱ ᱡᱚᱢ ᱟᱠᱟᱫ ᱱᱚᱣᱟ, ᱦᱮᱸ ᱪᱮ? ᱚᱠᱚᱭ ᱠᱚ ᱠᱩᱥᱤᱭᱟᱜᱼᱟ ᱯᱮ, ᱠᱟᱹᱡ ᱞᱟᱹᱭ ᱧᱚᱜ ᱯᱮ᱾ ᱟᱞᱮ ᱫᱚ ᱱᱟᱥᱛᱟᱜ ᱠᱟᱱᱟᱞᱮ᱾ ᱟᱨ ᱮᱠᱫᱚᱢ ᱯᱩᱨᱟᱹ ᱫᱮᱥᱤ ᱥᱴᱟᱭᱤᱞ ᱨᱮ ᱱᱟᱥᱛᱟᱜ ᱠᱟᱱᱟᱞᱮ, ᱢᱟᱱᱮ ᱠᱷᱟᱹᱡᱟᱹᱲᱤ ᱟᱨ ᱩᱛᱩ᱾ ᱤᱧᱟᱹᱜ ᱯᱷᱮᱵᱟᱨᱮᱴ ᱱᱟᱥᱛᱟ ᱠᱷᱚᱱ ᱢᱤᱫᱴᱟᱝ ᱠᱟᱱᱟ᱾ ᱤᱧ ᱫᱚ ᱫᱤᱱ ᱜᱮ, ᱢᱚᱛᱞᱚᱵ, ᱡᱚᱢ ᱫᱟᱲᱮᱭᱟᱜ ᱟᱹᱧ ᱠᱷᱟᱹᱡᱟᱹᱲᱤ ᱟᱨ ᱩᱛᱩ ᱥᱟᱶ, ᱢᱟᱱᱮ ᱡᱟᱦᱟᱸ ᱩᱛᱩ ᱥᱟᱶ ᱜᱮ ᱛᱟᱦᱮᱱ ᱢᱟ, ᱢᱟᱞᱦᱟᱱ ᱩᱛᱩ ᱥᱟᱶ, ᱟᱹᱞᱩ ᱨᱟᱥᱟ ᱥᱟᱶ, ᱟᱹᱞᱩ ᱨᱟᱥᱮ ᱥᱟᱶ, ᱵᱟᱝᱠᱷᱟᱱ ᱪᱷᱳᱞᱟ ᱩᱛᱩ, ᱢᱚᱴᱚᱨ ᱩᱛᱩ, ᱡᱚᱛᱚ ᱥᱟᱶ ᱡᱚᱢ ᱫᱟᱲᱮᱭᱟᱜ ᱤᱧ ᱫᱚ᱾ ᱱᱤᱭᱟᱹ ᱫᱚ ᱯᱟᱹᱭᱞᱟᱹ ᱵᱚᱱ ᱢᱮᱱᱟ, ᱱᱚᱣᱟ ᱛᱮᱫᱚ ᱪᱟᱣᱞᱮ ᱠᱚᱵᱚᱱ ᱥᱚᱝᱟ᱾ ᱱᱚᱣᱟ ᱫᱚ ᱠᱚᱢ ᱥᱮ ᱠᱚᱢ 1 ᱠᱤᱞᱳ ᱵᱟᱝᱠᱷᱟᱱ 900 ᱜᱨᱟᱢ ᱥᱟᱦᱚᱵᱼᱟ᱾ ᱥᱮᱛᱟᱜ ᱥᱮᱛᱟᱜ ᱫᱚ ᱥᱟᱦᱟᱱ ᱛᱮ ᱫᱟᱠᱟ ᱞᱮ ᱪᱚᱸᱫᱟ ᱟᱠᱟᱜᱼᱟ᱾ ᱡᱚᱦᱟᱨ ᱜᱮ᱾ ᱛᱚ, ᱩᱛᱩᱧ ᱪᱚᱸᱫᱟ ᱟᱠᱟᱜᱼᱟ ᱥᱟᱦᱟᱱ ᱛᱮ, ᱟᱨ ᱡᱚᱛᱚ ᱦᱚᱲ ᱩᱸᱫᱷᱤ ᱟᱠᱟᱱᱟ ᱠᱚ ᱪᱮ, ᱮᱱᱠᱷᱟᱱ ᱡᱟᱹᱯᱤᱫ ᱟᱠᱟᱜᱼᱟ ᱠᱚ᱾ ᱮᱱᱠᱷᱟᱱ ᱵᱞᱚᱜ ᱟᱨ ᱩᱛᱩ ᱫᱟᱠᱟ ᱤᱥᱤᱱ ᱫᱚ ᱢᱤᱫ ᱫᱷᱟᱣ ᱛᱮᱫᱚ ᱵᱟᱹᱧ ᱠᱚᱨᱟᱣ ᱫᱟᱲᱮᱭᱟᱜ ᱠᱟᱱᱟ᱾ ᱟᱨ ᱮᱱᱟᱝ ᱠᱷᱚᱱ ᱫᱟᱹᱞ ᱤᱥᱤᱱ ᱠᱮᱜᱼᱟᱹᱧ, ᱫᱟᱹᱞ ᱵᱷᱟᱡᱟ ᱠᱮᱜᱼᱟᱹᱧ, ᱤᱱᱟᱹ ᱛᱟᱨᱯᱚᱨᱮ ᱵᱤᱞᱟᱹᱛᱤ ᱨᱟᱥᱮᱧ ᱵᱮᱱᱟᱣ ᱠᱮᱜᱼᱟ, ᱪᱟᱹᱴᱱᱤ ᱞᱮᱠᱟ ᱱᱟᱦᱟᱜ᱾ ᱟᱨ ᱱᱤᱛᱚᱝ ᱫᱚ ᱡᱤᱞᱤᱧ ᱤᱥᱤᱱ ᱠᱟᱱᱟ, ᱟᱨ ᱮᱠᱞᱟ ᱛᱮᱜᱮᱧ ᱤᱥᱤᱱᱮᱜᱼᱟ᱾ ᱡᱚᱛᱚ ᱡᱟᱹᱯᱤᱫ ᱟᱠᱟᱜᱼᱟ ᱠᱚ ᱩᱸᱫᱷᱤ ᱛᱮ᱾ ᱟᱫᱚ ᱞᱚᱞᱚ ᱠᱟᱱᱟ ᱪᱮ, ᱚᱱᱟ ᱛᱮᱜᱮᱧ ᱥᱟᱵ ᱟᱠᱟᱫᱼᱟ ᱱᱚᱣᱟ ᱨᱮ᱾ ᱟᱨ ᱥᱚᱠᱛᱚ ᱮᱞᱟᱝ ᱠᱟᱱᱟ ᱱᱚᱰᱮ ᱦᱚᱸ᱾ ᱛᱚ, ᱱᱚᱜᱼᱚᱭ ᱛᱟᱞᱮ ᱟᱞᱮᱭᱟᱜ ᱫᱚ ᱠᱷᱟᱯᱲᱟᱜ ᱚᱲᱟᱜ ᱠᱟᱱᱟ, ᱟᱨ ᱱᱚᱣᱟ ᱫᱚ 30 ᱥᱟᱞ ᱢᱟᱲᱟᱝ ᱟᱜ ᱚᱲᱟᱜ ᱠᱟᱱᱟ᱾ ᱟᱨ ᱱᱚᱣᱟ ᱡᱟᱦᱟᱸ ᱯᱞᱟᱥᱴᱤᱠ ᱛᱮ ᱫᱟᱞᱚᱵ ᱯᱮ ᱧᱮᱞᱮᱜᱼᱟ, ᱱᱚᱣᱟ ᱫᱚ ᱛᱟᱞᱮ ᱜᱚᱲᱟ ᱠᱟᱱᱟ, ᱟᱨ ᱚᱱᱛᱮ ᱫᱚ ᱢᱮᱱ ᱜᱮᱴ ᱠᱟᱱᱟ ᱛᱟᱞᱮ᱾ ᱟᱨ ᱠᱩᱞᱦᱤ ᱯᱟᱥᱴᱟ ᱥᱮᱫ ᱠᱷᱚᱱ ᱫᱚ ᱱᱚᱜᱼᱚ ᱱᱚᱝᱠᱟ ᱚᱲᱟᱜ ᱛᱟᱞᱮ ᱧᱮᱞᱚᱜᱼᱟ᱾ ᱦᱟᱥᱟ ᱚᱲᱟᱜ ᱜᱮ ᱠᱟᱱᱟ ᱛᱟᱞᱮ, ᱟᱨ ᱠᱷᱟᱯᱨᱟ ᱛᱮᱞᱮ ᱫᱟᱞᱚᱵ ᱟᱠᱟᱜᱼᱟ᱾ ᱟᱨ ᱱᱚᱣᱟ ᱫᱚ ᱪᱟᱹᱲᱤ ᱞᱮᱠᱟ ᱦᱮᱱᱟᱜᱼᱟ ᱠᱩᱞᱦᱤ ᱯᱟᱥᱴᱟ ᱨᱮ, ᱡᱟᱦᱟᱸ ᱨᱮ ᱦᱚᱲ ᱠᱚ ᱩᱢᱩᱞᱚᱜᱼᱟ ᱠᱚ᱾ ᱟᱨ ᱱᱚᱜᱼᱚ ᱱᱚᱣᱟ ᱦᱚᱸ ᱢᱤᱫᱴᱟᱝ ᱢᱮᱱ ᱜᱮᱴ ᱠᱟᱱᱟ ᱛᱟᱞᱮ᱾ ᱟᱨ ᱱᱚᱣᱟ ᱫᱚ ᱰᱟᱹᱝᱨᱤ ᱛᱚᱞ ᱠᱟᱱᱟ᱾ ᱟᱨ ᱱᱚᱣᱟ ᱵᱟᱹᱱᱦᱤ ᱨᱮ ᱱᱩᱠᱤᱱ ᱰᱟᱹᱝᱨᱤ ᱡᱚᱢᱟᱠᱤᱱ᱾ ᱱᱚᱣᱟ ᱫᱚ ᱜᱚᱲᱟ ᱠᱟᱱᱟ ᱛᱟᱞᱮ᱾ ᱜᱚᱲᱟ ᱵᱩᱡᱷᱟᱹᱜ ᱠᱟᱱᱟ ᱯᱮ ᱥᱮ, ᱡᱟᱦᱟᱸ ᱨᱮ ᱟᱵᱚ ᱰᱟᱹᱝᱨᱤ ᱵᱚᱱ ᱵᱟᱥᱟ ᱠᱚᱣᱟ, ᱢᱟᱱᱮ ᱰᱟᱹᱝᱨᱤ ᱚᱲᱟᱜ ᱠᱟᱱᱟ᱾ ᱤᱧ ᱢᱟ ᱥᱟᱸᱜᱮ ᱜᱟᱹᱭᱤᱧ ᱜᱩᱯᱤ ᱠᱟᱱ ᱵᱟᱹᱞᱤ ᱵᱟᱹᱭᱦᱟᱹᱲ ᱨᱮ᱾